बस करो। झारखंड में प्रथम राजभाषा का दर्जा देना होगा। देना होगा, देना होगा। झारखंड में प्रथम राजभाषा का दर्जा देना होगा। देना होगा, देना होगा। झारखंड में प्रथम राजभाषा का दर्जा देना होगा। देना होगा, देना होगा। झारखंड में प्रथम राजभाषा का दर्जा देना होगा। संताली भाषा को झारखंड में प्रथम राजभाषा का दर्जा देना होगा। हम लोग को मातृभाषा में पढ़ने का अधिकार है। मातृभाषा को, संताली को झारखंड में प्रथम राजभाषा दर्जा देना होगा। मरांग बुरु को चेंज हाय, हाय, JMM। हाय, हाय, हेमंत सोरेन। हेमंत सोरेन, हाय, हाय। मरांग बुरु को जेल के कब्जे से मुक्त करना होगा। करना होगा, करना होगा। कोड देना होगा। देना होगा, देना होगा। झारखंड में संताली को प्रथम राजभाषा का हेमंत सोरेन go back। Go back, go back। Hemant Soren go back। Go back, go back। Hemant Soren हाय, हाय। हाय, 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 हाय। हेमंत सोरेन हाय, हाय। सरना कोड देना होगा। सरना कोड देना होगा। देना होगा, देना होगा। झारखंड में संताली को प्रथम राजभाषा का दर्जा देना होगा। मरांग बुरु को जेल के कब्जे से मुक्त करना होगा। मरांग बुरु को जेल के कब्जे से मुक्त करना होगा। मुक्त कराओ, मुक्त कराओ। मुक्त कराओ, मुक्त कराओ। मुर्दाबाद, मुर्दाबाद। ᱠᱟᱲᱩᱨᱟᱢ ᱢᱩᱨᱢᱩ, ᱳᱰᱤᱥᱟ ᱯᱚᱱᱚᱛ ᱥᱮᱸᱜᱮᱞ ᱯᱟᱨᱜᱟᱱᱟ᱾ ᱟᱫᱚ ᱜᱚᱢᱠᱮ, ᱛᱮᱦᱮᱧ ᱡᱮ ᱱᱚᱰᱮ ᱡᱟᱦᱟᱸ ᱟᱯᱮ ᱯᱮ ᱵᱤᱨᱳᱫᱷ ᱠᱮᱫᱮᱭᱟ, ᱦᱮᱢᱚᱱᱛᱚ ᱥᱚᱨᱮᱱ ᱜᱚᱢᱠᱮ ᱛᱤᱠᱤᱱ ᱡᱟᱦᱟᱸ ᱠᱚᱲᱟ ᱯᱚᱛᱠᱟ, ᱦᱮᱸᱫᱮ ᱯᱚᱛᱠᱟ ᱯᱮ ᱫᱮᱠᱷᱟᱣᱟᱫ ᱫᱮᱭᱟ ᱟᱨ ᱯᱮ ᱵᱤᱨᱳᱫᱷ ᱠᱮᱫᱮᱭᱟ, ᱱᱚᱣᱟ ᱪᱮᱫᱟᱜ ᱦᱩᱭᱱᱟ? ᱱᱚᱣᱟ ᱫᱚ ᱱᱚᱜᱼᱚᱭ ᱛᱮᱦᱮᱧ ᱫᱚ 5 ᱢᱮ 2023 ᱠᱟᱱᱟ, ᱢᱮᱱᱫᱚ ᱟᱵᱚᱭᱤᱡ, ᱢᱟᱱᱮ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱠᱟᱱᱟ᱾ ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱠᱩᱠᱢᱩ ᱛᱟᱦᱮᱸ ᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸᱢ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱼᱟ᱾ ᱟᱫᱚ ᱛᱮᱦᱮᱧ ᱦᱮᱢᱚᱱᱛᱚ ᱥᱚᱨᱮᱱ, ᱡᱟᱦᱟᱸᱭ ᱪᱮ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ, ᱛᱮᱦᱮᱧ ᱩᱱᱤ ᱫᱚ ᱚᱠᱟ ᱞᱮᱠᱟ ᱦᱤᱥᱟᱹᱵ ᱛᱮ ᱛᱮᱦᱮᱧ ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱯᱚᱨᱟᱭᱱᱤ ᱨᱮᱫᱚᱭ ᱜᱚᱲᱚᱜ ᱠᱟᱱᱟ? ᱛᱮᱦᱮᱧ ᱱᱚᱰᱮ ᱩᱱᱤ ᱜᱚᱰᱚᱜ ᱠᱟᱱᱟᱭ, ᱢᱟᱱᱮ ᱛᱮᱦᱮᱧ ᱮ ᱪᱷᱩᱛᱮ ᱠᱟᱱᱟ, ᱩᱱᱤ ᱜᱚᱰᱚᱜ ᱠᱟᱱᱟᱭ, ᱢᱟᱱᱮ ᱱᱩᱭᱟᱜ ᱡᱟᱦᱟᱸ ᱠᱩᱠᱢᱩ ᱚᱱᱟᱭ ᱨᱟᱹᱯᱩᱫᱟ᱾ ᱠᱟᱨᱚᱱ ᱫᱚ ᱱᱚᱣᱟ ᱠᱟᱱᱟ ᱡᱮ ᱱᱚᱜᱼᱚᱭ ᱡᱷᱟᱲᱠᱷᱚᱸᱰ ᱫᱚ ᱟᱵᱚ ᱟᱹᱫᱤᱵᱟᱹᱥᱤ ᱠᱚᱣᱟᱜ ᱜᱟᱲ ᱠᱟᱱᱟ, ᱚᱱᱟ ᱜᱟᱲ ᱨᱮ ᱛᱮᱦᱮᱧ ᱱᱤᱛ ᱫᱷᱟᱹᱵᱤᱡ ᱟᱡ ᱟᱵᱚᱣᱟᱜ ᱥᱟᱱᱛᱟᱲᱤ ᱨᱟᱡᱽ ᱵᱷᱟᱥᱟ ᱵᱟᱭ ᱵᱮᱱᱟᱣ ᱟᱠᱟᱫᱼᱟ᱾ ᱚᱱᱟ ᱥᱟᱞᱟᱜ ᱛᱮ ᱧᱮᱞ ᱢᱟᱨᱟᱝ ᱵᱩᱨᱩ, ᱢᱟᱨᱟᱝ ᱵᱩᱨᱩ ᱦᱚᱸ ᱟᱡ ᱡᱚᱧᱱᱚ ᱠᱚᱣᱟᱜ ᱛᱤᱨᱮ 5 ᱡᱟᱱᱩᱣᱟᱨᱤ 2023 ᱨᱮ ᱩᱱᱤ ᱟᱹᱠᱷᱨᱤᱧ ᱠᱮᱜᱼᱟᱭ᱾ ᱛᱚ ᱱᱚᱜᱼᱚᱭ ᱱᱚᱝᱠᱟᱱ ᱦᱚᱲ ᱡᱟᱦᱟᱸᱭ ᱟᱹᱫᱤᱵᱟᱹᱥᱤ ᱠᱚᱣᱟᱜ ᱜᱚᱜᱚᱡ ᱠᱟᱹᱢᱤ ᱨᱮᱜᱮ ᱛᱟᱦᱮᱱᱟ, ᱮᱱᱠᱷᱟᱱ ᱩᱱᱤ ᱫᱚᱧ ᱢᱮᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱸᱡᱟ ᱯᱚᱨᱟᱭ ᱨᱮᱱ ᱡᱚᱦᱟᱨ ᱨᱮᱱᱟᱜ ᱩᱱᱤᱭᱟᱜ ᱦᱚᱠ ᱫᱚ ᱵᱟᱹᱱᱩᱜᱼᱟ᱾ ᱟᱨ ᱚᱱᱟ ᱠᱟᱨᱚᱱ ᱛᱮᱜᱮ ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱩᱱᱤ ᱫᱚ ᱠᱚᱲᱟ ᱯᱚᱛᱠᱟ ᱫᱮᱠᱷᱟᱣ ᱠᱟᱛᱮ ᱞᱮ ᱵᱤᱨᱳᱫ ᱟᱠᱟᱫᱮᱭᱟ, ᱟᱢ ᱫᱚ ᱨᱩᱣᱟᱹᱲ ᱢᱮ, ᱜᱳ ᱵᱮᱠ ᱢᱮᱱᱛᱮ ᱞᱮ ᱢᱮᱱ ᱟᱠᱟᱫᱮᱭᱟ᱾